ᱟᱵᱚ ᱥᱚᱢᱟᱡᱽ ᱨᱮᱱ ᱟᱝᱜᱟᱱᱣᱟᱲᱤ ᱥᱮᱵᱤᱠᱟ ᱟᱺᱜᱤᱨ ᱪᱟᱞᱟᱣᱱᱟᱭ ᱫᱩᱞᱟᱹᱲ ᱥᱚᱸᱜᱮ ᱛᱮ᱾ ᱫᱮᱞᱟ ᱯᱩᱨᱟᱹ ᱵᱷᱤᱰᱤᱭᱳ ᱧᱮᱞ ᱯᱮ᱾ ᱥᱚᱸᱜᱮ ᱛᱮ ᱯᱷᱟᱨᱟᱨ ᱠᱟᱱᱟ, ᱪᱮᱫ ᱞᱮᱠᱟ ᱚᱱᱟ ᱫᱚ ᱠᱟᱛᱷᱟ? ᱚᱱᱟ ᱫᱚ ᱵᱟᱹᱧ ᱞᱟᱹᱭ ᱫᱟᱲᱮᱭᱟᱜᱼᱟ, ᱚᱠᱚᱭ ᱥᱚᱸᱜᱮ ᱛᱮ ᱪᱟᱞᱟᱣ ᱠᱟᱱᱟ ᱢᱮᱱᱛᱮ᱾ ᱤᱧ ᱫᱚ ᱚᱱᱟ ᱫᱚ ᱵᱟᱹᱧ ᱵᱟᱲᱟᱭᱟ᱾ ᱤᱧ ᱫᱚᱧ ᱵᱟᱲᱟᱭᱟ ᱵᱚᱞᱮ ᱵᱟᱭ ᱦᱤᱡᱩᱜ ᱠᱟᱱᱟ ᱥᱮᱱᱴᱟᱨ, ᱵᱟᱹᱧ ᱥᱟᱢᱵᱲᱟᱣ ᱫᱟᱲᱮᱭᱟᱠᱚ ᱠᱟᱱᱟ, ᱤᱥᱤᱱᱟᱹᱧ ᱥᱮ ᱜᱤᱫᱽᱨᱟᱹᱧ ᱧᱮᱞ ᱠᱚᱣᱟ, ᱚᱱᱟ ᱤᱭᱟᱹᱛᱮ ᱟᱹᱰᱤ ᱯᱟᱨᱤᱥᱟᱱ ᱨᱮ ᱢᱤᱱᱟᱹᱧᱟ᱾ लगभग 2 महीने पूर्व अपने प्रेमी के साथ फरार हुई है। NH news Bihar ᱛᱟᱞᱟ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱥᱮᱴᱮᱨ ᱠᱟᱱᱟ ᱯᱚᱧᱪᱟᱭᱮᱛ ᱥᱟᱹᱣᱨᱤᱭᱟ, ᱟᱨ ᱟᱛᱳ ᱧᱩᱛᱩᱢ ᱫᱚ ᱦᱩᱭᱩᱜ ᱠᱟᱱᱟ ᱵᱮᱞᱰᱷᱤᱭᱟᱹ᱾ ᱟᱨ ᱱᱚᱰᱮ ᱜᱮ ᱢᱮᱱᱟᱜᱼᱟ ᱣᱟᱨᱰ ᱥᱚᱝᱠᱷᱭᱟ ᱡᱚ ᱟᱝᱜᱟᱱᱵᱟᱲᱤ ᱠᱮᱱᱫᱨᱚ ᱠᱟᱱᱟ᱾ ᱟᱯᱮ ᱧᱮᱞ ᱦᱚᱪᱚᱭᱮᱫ ᱯᱮᱭᱟ ᱱᱚᱰᱮ ᱥᱟᱹᱣᱨᱤᱭᱟ ᱯᱚᱧᱪᱟᱭᱮᱛ, ᱰᱟᱱᱠᱷᱚᱨᱟ ᱯᱨᱚᱠᱷᱚᱸᱰ᱾ ᱟᱨ ᱥᱮᱵᱤᱠᱟᱣᱟᱜ ᱧᱩᱛᱩᱢ ᱫᱚ ᱠᱟᱱᱟ ᱛᱮᱨᱟᱥᱤ ᱥᱚᱨᱮᱱ᱾ ᱣᱟᱨᱰ ᱱᱚᱢᱵᱚᱨ ᱠᱟᱱᱟ 138 ᱟᱨ ᱣᱟᱨᱰ ᱱᱚᱢᱵᱚᱨ 7᱾ ᱟᱨ ᱱᱚᱰᱮ ᱜᱮ ᱟᱹᱰᱤ ᱟᱹᱰᱤ ᱦᱟᱦᱟᱲᱟ ᱠᱟᱛᱷᱟ ᱠᱟᱱᱟ, ᱡᱚ ᱵᱚᱞᱮ ᱥᱮᱵᱤᱠᱟ ᱠᱟᱱᱟᱭ ᱱᱩᱭ, ᱵᱚᱞᱮ ᱟᱭᱢᱟ ᱫᱤᱱ ᱠᱷᱚᱡ, 2-3 ᱢᱟᱹᱦᱱᱟᱹ ᱫᱤᱱ ᱠᱷᱚᱡ ᱵᱟᱭ ᱦᱤᱡᱩᱜ ᱠᱟᱱᱟ᱾ ᱪᱮᱫ ᱞᱟᱹᱜᱤᱫ ᱵᱟᱭ ᱦᱤᱡᱩᱜ ᱠᱟᱱᱟ? ᱜᱤᱫᱽᱨᱟᱹ ᱱᱤᱛᱚᱜ ᱧᱮᱞ ᱯᱮ, ᱧᱮᱞ ᱠᱚ ᱢᱮ, ᱠᱷᱟᱹᱞᱤ ᱠᱚ ᱫᱩᱲᱩᱵ ᱠᱟᱱᱟ, ᱠᱷᱟᱹᱞᱤ ᱥᱮᱵᱤᱠᱟ ᱡᱚᱭ ᱥᱚᱦᱭᱳᱜᱟᱭ ᱠᱟᱱᱟ ᱚᱱᱟ ᱞᱟᱹᱜᱤᱫ ᱫᱟᱠᱟ ᱩᱛᱩ ᱨᱮᱱᱟᱜ, ᱟᱫᱚ ᱩᱱᱤ ᱢᱚᱛᱚ ᱜᱮ ᱦᱤᱡᱩᱜ ᱠᱟᱱᱟ᱾ ᱟᱨ ᱞᱮᱠᱤᱱ ᱥᱮᱵᱤᱠᱟ ᱵᱟᱭ ᱦᱤᱡᱩᱜ ᱠᱟᱱᱟ᱾ ᱟᱹᱰᱤ ᱫᱩᱠᱷᱚᱫ ᱠᱟᱛᱷᱟ ᱠᱟᱱᱟ᱾ ᱪᱮᱫ ᱠᱟᱱᱟ ᱜᱷᱚᱴᱱᱟ, ᱪᱮᱫ ᱠᱟᱱᱟ ᱵᱟᱝ ᱠᱟᱱᱟ, ᱚᱱᱠᱟ ᱢᱤᱫᱴᱮᱱ ᱥᱳᱥᱟᱞ ᱢᱤᱰᱤᱭᱟ ᱢᱟᱫᱽᱫᱷᱚᱢ ᱛᱮᱧ ᱵᱟᱰᱟᱭ ᱧᱟᱢ ᱠᱟᱫᱟ ᱡᱮ ᱵᱚᱞᱮ ᱚᱱᱠᱟ ᱚᱠᱚᱭ ᱥᱚᱸᱜᱮ ᱛᱮᱭ ᱯᱷᱟᱨᱟᱨ ᱟᱠᱟᱱᱟ᱾ ᱱᱤᱝᱠᱟ 2 महीने पूर्व अपने प्रेमी के साथ फरार हुई है। ᱤᱱᱠᱟ ᱠᱚ ᱞᱟᱹᱭ ᱮᱫᱟ, ᱞᱮᱠᱤᱱ ᱥᱟᱹᱦᱤ ᱛᱮ ᱵᱟᱝ ᱴᱷᱤᱠᱟᱹᱱ ᱠᱟᱱᱟ ᱪᱮᱫ ᱠᱟᱱᱟ ᱵᱟᱝ ᱠᱟᱱᱟ᱾ ᱞᱮᱠᱤᱱ ᱚᱱᱟ ᱵᱷᱤᱰᱤᱭᱳ, ᱢᱤᱫᱴᱮᱱ ᱵᱷᱤᱰᱤᱭᱳ ᱪᱟᱞᱟᱜ ᱠᱟᱱᱟ ᱥᱮ ᱫᱤᱠᱩ ᱛᱮ ᱢᱤᱫᱴᱮᱱ ᱞᱟᱭᱤᱵᱷ ᱴᱤᱵᱷᱤ, ᱫᱟᱨᱯᱚᱱ ᱴᱤᱵᱷᱤ ᱱᱤᱭᱩᱡᱽ ᱚᱱᱠᱟᱭ ᱪᱟᱞᱟᱣ ᱞᱮᱫᱟ ᱡᱮ ᱵᱚᱞᱮ ᱠᱩᱪ ᱯᱷᱟᱨᱟᱨ ᱦᱳ ᱜᱮᱭᱟ ᱦᱟᱭ, ᱚᱱᱠᱟᱭ ᱨᱚᱲ ᱠᱟᱫᱟ ᱵᱚᱞᱮ ᱚᱠᱚᱭ ᱫᱤᱠᱩ ᱥᱚᱸᱜᱮ ᱛᱮ ᱚᱠᱚᱭ ᱥᱮ ᱪᱤᱞᱤ ᱥᱚᱸᱜᱮ ᱛᱮᱭ ᱫᱟᱹᱲ ᱠᱟᱫᱟ᱾ ᱟᱫᱚ ᱚᱱᱠᱟ ᱧᱮᱞ ᱧᱟᱢ ᱠᱟᱱᱟ᱾ ᱟᱫᱚ ᱚᱱᱟ ᱪᱮᱫ ᱠᱟᱱᱟ ᱵᱟᱝ ᱠᱟᱱᱟ ᱯᱩᱨᱟᱹ ᱰᱤᱴᱮᱞ ᱵᱟᱝ ᱵᱟᱲᱟᱭ ᱠᱟᱱᱟ, ᱞᱮᱠᱤᱱ ᱱᱚᱰᱮ ᱡᱚ ᱜᱤᱫᱽᱨᱟᱹ ᱢᱮᱱᱟᱜ ᱠᱚᱣᱟ ᱱᱤᱛᱚᱜ ᱡᱚ ᱥᱮᱵᱤᱠᱟ ᱠᱟᱱᱟᱭ, ᱛᱮᱨᱟᱥᱤ ᱥᱚᱦᱭᱳᱜᱤ ᱠᱟᱱᱟᱭ, ᱩᱱᱤ ᱱᱤᱝᱠᱟ ᱪᱮᱫ ᱫᱟᱠᱟ ᱩᱛᱩ ᱠᱚᱣᱟᱭ ᱥᱮ ᱜᱤᱫᱽᱨᱟᱹᱭ ᱯᱟᱲᱦᱟᱣ ᱠᱚᱣᱟ ᱥᱮ ᱦᱟᱱᱛᱮ ᱪᱩᱞᱦᱟᱹ ᱠᱚᱭ ᱧᱮᱞᱟ, ᱚᱱᱟ ᱜᱮ ᱟᱹᱰᱤ ᱫᱩᱠᱷᱚᱫ ᱠᱟᱛᱷᱟ ᱠᱟᱱᱟ᱾ ᱱᱤᱛᱚᱜ ᱱᱩᱠᱩ ᱜᱤᱫᱽᱨᱟᱹ ᱱᱤᱛᱚᱜ ᱡᱚ ᱠᱚᱠᱚ ᱫᱩᱲᱩᱵ, ᱱᱤᱛᱚᱜ ᱫᱩᱲᱩᱵ ᱪᱮᱫ ᱨᱮᱱᱟᱜ ᱩᱢᱮᱨ ᱠᱟᱱ ᱛᱟᱠᱚ ᱱᱩᱠᱩ ᱜᱤᱫᱽᱨᱟᱹ᱾ ᱟᱫᱚ ᱚᱱᱟᱛᱮ ᱟᱝᱜᱟᱱᱵᱟᱲᱤ ᱠᱮᱱᱫᱨᱚ ᱠᱚ ᱫᱩᱲᱩᱵ ᱫᱚᱦᱚ ᱠᱟᱫᱟ ᱦᱟᱨᱮᱠ ᱣᱟᱨᱰ ᱨᱮ᱾ ᱟᱨ ᱞᱮᱠᱤᱱ ᱱᱤᱛᱚᱜ ᱱᱩᱠᱩ ᱫᱩᱲᱩᱵ ᱠᱚ ᱪᱮᱫᱟ ᱥᱮ ᱱᱩᱠᱩ ᱫᱟᱠᱟ ᱩᱛᱩᱭᱟ ᱥᱮ ᱱᱩᱠᱩ ᱫᱷᱮᱭᱟᱱ ᱟᱠᱚᱣᱟ, ᱱᱤᱭᱟᱹ ᱟᱹᱰᱤ ᱫᱩᱠᱷᱚᱫ ᱠᱟᱛᱷᱟ ᱠᱟᱱᱟ, ᱟᱹᱰᱤ ᱴᱷᱤᱠ ᱵᱟᱝ ᱟᱹᱭᱠᱟᱹᱜ ᱠᱟᱱᱟ ᱱᱤᱝᱠᱟᱱᱟᱜ ᱠᱟᱱᱟ᱾ ᱟᱫᱚ ᱢᱟᱨᱟᱣ ᱛᱷᱚᱲᱟ ᱜᱟᱱ ᱢᱤᱫ ᱵᱟᱨ ᱠᱟᱛᱷᱟ, ᱪᱮᱫ ᱠᱚ ᱜᱷᱚᱴᱱᱟ ᱠᱟᱱᱟ, ᱚᱱᱛᱮ ᱦᱤᱡᱩᱜ ᱢᱮ, ᱱᱚᱛᱮ ᱦᱤᱡᱩᱜ ᱢᱮ᱾ ᱪᱮᱫ ᱠᱚ ᱢᱟᱢᱞᱟ ᱠᱟᱱᱟ ᱥᱮ ᱵᱩᱡᱷᱟᱹᱣ ᱵᱟᱝ ᱧᱟᱢᱚᱜ ᱠᱟᱱᱟ᱾ ᱱᱚᱰᱮ ᱤᱧ ᱦᱮᱡ ᱟᱠᱟᱱᱟ ᱢᱤᱫᱴᱮᱱ ᱱᱤᱭᱩᱡᱽ ᱧᱮᱞ ᱠᱟᱛᱮᱧ ᱦᱮᱡ ᱟᱠᱟᱱᱟ, ᱱᱤᱭᱟᱹ ᱱᱟᱥᱮ ᱵᱟᱝ ᱵᱩᱡᱷᱟᱹᱜ ᱠᱟᱱᱟ᱾ ᱱᱤᱭᱟᱹ ᱫᱚ 2 ᱢᱟᱹᱦᱱᱟᱹ ᱠᱷᱚᱡ ᱵᱚᱞᱮ ᱞᱟᱦᱟᱛᱮ, ᱮᱱᱛᱮ 1 ᱢᱟᱹᱦᱱᱟᱹ ᱞᱟᱦᱟ ᱫᱚᱭ ᱥᱮᱵᱤᱠᱟᱭ ᱮᱱᱛᱮ ᱵᱤᱪ ᱵᱤᱪ ᱨᱮ ᱦᱤᱡᱩᱜ ᱠᱟᱱ ᱛᱟᱦᱮᱸᱜᱼᱟ ᱟᱨ ᱦᱟᱹᱡᱨᱤ ᱵᱮᱱᱟᱣᱮᱫ ᱛᱟᱦᱮᱸᱜᱼᱟ᱾ ᱟᱫᱚ ᱤᱱᱟᱹ ᱠᱟᱛᱮ ᱱᱚᱛᱮ 15 ᱛᱟᱹᱨᱤᱠᱷ ᱠᱷᱚᱱ ᱱᱚᱛᱮ ᱫᱚ ᱵᱟᱭ ᱦᱮᱡ ᱟᱠᱟᱱᱟ᱾ ᱟᱨ ᱥᱟᱦᱟᱨ ᱦᱚᱸ ᱮᱱᱛᱮ ᱪᱟᱣᱞᱮ ᱫᱟᱹᱞ ᱦᱚᱸ ᱵᱟᱹᱧ ᱧᱟᱢ ᱠᱟᱫᱟ ᱤᱥᱤᱱ ᱞᱟᱹᱜᱤᱫ, ᱚᱱᱟ ᱤᱭᱟᱹᱛᱮ ᱜᱤᱫᱽᱨᱟᱹ ᱦᱚᱸ ᱵᱟᱹᱧ ᱤᱥᱤᱱ ᱫᱟᱲᱮ ᱟᱠᱟᱫ ᱠᱚ ᱠᱟᱱᱟ᱾ ᱟᱨ ᱮᱱᱛᱮ ᱱᱚᱛᱮ ᱦᱚᱸ ᱥᱮ, ᱪᱟᱣᱞᱮ ᱫᱟᱹᱞ ᱦᱚᱸ ᱵᱟᱢ ᱧᱟᱢ ᱠᱟᱫᱟ? ᱦᱮᱸ, ᱪᱟᱣᱞᱮ ᱫᱟᱹᱞ ᱦᱚᱸ ᱵᱟᱹᱧ ᱧᱟᱢ ᱠᱟᱫᱟ᱾ ᱚᱱᱟ ᱤᱭᱟᱹᱛᱮ ᱜᱤᱫᱽᱨᱟᱹ ᱵᱟᱹᱧ ᱤᱥᱤᱱ ᱫᱟᱲᱮᱭᱟᱠᱚ ᱠᱟᱱᱟ᱾ ᱟᱨ ᱦᱚᱸᱜᱼᱚ ᱱᱚᱝᱠᱟᱭ ᱵᱟᱹᱜᱤᱭᱟᱹᱧ ᱠᱟᱱᱟ ᱟᱪᱠᱟ ᱜᱮ᱾ ᱟᱫᱚ ᱤᱧ ᱢᱚᱛᱚᱡ ᱵᱟᱹᱧ ᱥᱟᱢᱵᱲᱟᱣ ᱫᱟᱲᱮᱭᱟᱠᱚ ᱠᱟᱱᱟ, ᱤᱥᱤᱱᱟᱹᱧ ᱥᱮ ᱜᱤᱫᱽᱨᱟᱹᱧ ᱧᱮᱞ ᱠᱚᱣᱟ, ᱚᱱᱟ ᱤᱭᱟᱹᱛᱮ ᱟᱹᱰᱤ ᱯᱟᱨᱤᱥᱟᱱ ᱨᱮ ᱢᱤᱱᱟᱹᱧᱟ᱾ ᱚᱱᱟ ᱞᱟᱹᱜᱤᱫ ᱛᱮ᱾ ᱟᱨ ᱱᱤᱛᱚᱜ ᱩᱱᱤ ᱫᱚ ᱚᱠᱟᱨᱮᱱ ᱠᱟᱱᱟᱭ, ᱩᱱᱤ ᱥᱮᱵᱤᱠᱟ? ᱚᱲᱟᱜ ᱫᱚ ᱠᱟᱱ ᱛᱟᱭᱟ ᱥᱤᱛᱩᱝ ᱴᱚᱞᱟ᱾ ᱦᱮᱸ᱾ ᱟᱭᱢᱟ ᱞᱮᱠᱟ ᱚᱱᱠᱟ ᱥᱳᱥᱟᱞ ᱢᱤᱰᱤᱭᱟ ᱢᱟᱫᱽᱫᱷᱚᱢ ᱨᱮ ᱵᱚᱞᱮ ᱚᱠᱟ ᱥᱚᱢᱚᱭ ᱯᱷᱟᱨᱟᱨ ᱠᱟᱱᱟ, ᱪᱮᱫ ᱞᱮᱠᱟ ᱚᱱᱟ ᱫᱚ ᱠᱟᱱᱟ? ᱚᱱᱟ ᱫᱚ ᱵᱟᱹᱧ ᱞᱟᱹᱭ ᱫᱟᱲᱮᱭᱟᱜᱼᱟ, ᱚᱠᱚᱭ ᱥᱚᱸᱜᱮ ᱛᱮ ᱪᱟᱞᱟᱣ ᱠᱟᱱᱟ ᱢᱮᱱᱛᱮ, ᱤᱧ ᱫᱚ ᱚᱱᱟ ᱫᱚ ᱵᱟᱹᱧ ᱵᱟᱲᱟᱭᱟ᱾ ᱤᱧ ᱫᱚᱧ ᱵᱟᱲᱟᱭᱟ ᱵᱚᱞᱮ ᱵᱟᱭ ᱦᱤᱡᱩᱜ ᱠᱟᱱᱟ ᱥᱮᱱᱴᱟᱨ ᱨᱮ᱾ ᱦᱮᱸ, ᱚᱱᱟ ᱤᱭᱟᱹᱛᱮ ᱤᱧ ᱫᱚ ᱵᱟᱹᱧ ᱵᱟᱲᱟᱭᱟ ᱚᱠᱟᱛᱮ ᱪᱟᱞᱟᱣ ᱠᱟᱱᱟ ᱵᱟᱭ ᱪᱟᱞᱟᱣ ᱠᱟᱱᱟ᱾ ᱴᱷᱤᱠ᱾ ᱟᱯᱮ ᱯᱮ ᱧᱮᱞ ᱫᱟᱲᱮᱭᱟᱜ ᱠᱟᱱᱟ ᱡᱮ ᱱᱩᱠᱩ ᱜᱤᱫᱽᱨᱟᱹ ᱱᱤᱛᱚᱜ ᱫᱩᱲᱩᱵ ᱪᱮᱫ ᱨᱮᱱᱟᱜ ᱩᱢᱮᱨ ᱠᱟᱱ ᱛᱟᱠᱚᱣᱟ, ᱞᱮᱠᱤᱱ ᱱᱩᱠᱩ ᱜᱮ ᱱᱤᱛᱚᱜ ᱥᱮᱵᱤᱠᱟ ᱵᱟᱹᱱᱩᱭᱟ᱾ ᱪᱮᱫ ᱞᱮᱠᱟᱛᱮ ᱡᱳᱨ ᱜᱮ ᱠᱚ ᱠᱷᱚ ᱥᱮ ᱮᱠ ᱫᱩ ᱥᱮ ᱱᱤᱝᱠᱟ ᱪᱤᱠᱟᱭ ᱪᱮᱫ ᱟᱠᱚᱣᱟ, ᱥᱮ ABCD ᱪᱤᱠᱟᱭ ᱪᱮᱫ ᱟᱠᱚᱣᱟ? ᱱᱤᱭᱟᱹ ᱟᱹᱰᱤ ᱫᱩᱠᱷᱚᱫ ᱠᱟᱛᱷᱟ ᱠᱟᱱᱟ᱾ ᱱᱤᱛᱚᱜ ᱟᱵᱚ ᱥᱚᱢᱟᱡᱽ ᱨᱮᱱ ᱦᱚᱲ ᱱᱤᱛᱚᱜ ᱩᱱᱟᱹᱜ ᱥᱤᱠᱥᱤᱛ ᱵᱟᱹᱱᱩᱜ ᱠᱚᱣᱟ, ᱡᱟᱦᱟᱸ ᱞᱮᱠᱟᱛᱮ ᱱᱤᱛᱚᱜ ᱟᱝᱜᱟᱱᱵᱟᱲᱤ ᱠᱮᱱᱫᱨᱚ ᱵᱮᱱᱟᱣ ᱠᱟᱱᱟ, ᱡᱟᱦᱟᱸ ᱞᱮᱠᱟᱛᱮ ᱜᱤᱫᱽᱨᱟᱹ ᱫᱩᱲᱩᱵ ᱠᱚ ᱪᱮᱫ ᱮᱫᱟ, ᱚᱱᱟ ᱡᱟᱭᱜᱟ ᱨᱮᱜᱮ ᱦᱚᱲ ᱱᱤᱛᱚᱜ ᱥᱮᱵᱤᱠᱟ ᱵᱟᱹᱱᱩᱭᱟ, ᱵᱟᱭ ᱦᱤᱡᱩᱜ ᱠᱟᱱᱟ᱾ 2-3 ᱢᱟᱹᱦᱱᱟᱹ ᱠᱷᱚᱱ ᱱᱤᱝᱠᱟ ᱵᱟᱭ ᱦᱤᱡᱩᱜ ᱠᱟᱱᱟ, 15 ᱫᱤᱱ ᱠᱷᱚᱱ ᱱᱤᱝᱠᱟ ᱠᱚ ᱞᱟᱹᱭ ᱠᱟᱱᱟ᱾ ᱟᱨ ᱟᱹᱰᱤ ᱫᱩᱠᱷᱚᱫ ᱠᱟᱛᱷᱟ ᱠᱟᱱᱟ, ᱱᱤᱝᱠᱟ ᱵᱟᱝ ᱦᱳᱱᱟ ᱪᱟᱦᱤᱭᱮ᱾ ᱞᱮᱠᱤᱱ ᱫᱚ ᱟᱵᱚ ᱦᱚᱲ ᱟᱹᱰᱤ ᱥᱤᱠᱥᱤᱛ ᱠᱚᱢ ᱜᱮᱭᱟᱵᱚᱱ᱾ ᱱᱤᱭᱟᱹ ᱯᱟᱦᱞᱮ ᱡᱟᱭᱜᱟ ᱠᱟᱱᱟ, ᱱᱚᱸᱰᱮ ᱠᱷᱚᱱ ᱟᱵᱚ ᱵᱟᱹᱭ ᱵᱟᱹᱭ ᱛᱮ ᱡᱟᱦᱟᱱᱟᱜ ᱚᱞ ᱯᱟᱲᱦᱟᱜ ᱵᱚᱱ ᱪᱮᱫ ᱮᱫᱟ᱾ ᱠᱟᱹᱴᱤᱡ ᱩᱱᱤ ᱜᱤᱫᱽᱨᱟᱹ ᱛᱮ ᱠᱚ ᱠᱷᱚ ᱨᱚᱲᱮ ᱪᱮᱫᱟ, ᱞᱮᱠᱤᱱ ᱱᱚᱸᱰᱮ ᱠᱷᱚᱱ ᱜᱮ ᱱᱤᱛᱚᱜ ᱥᱮᱵᱤᱠᱟ ᱵᱟᱹᱱᱩᱭᱟ᱾ ᱛᱤᱱᱟᱹᱜ ᱫᱩᱠ ᱠᱟᱛᱷᱟ ᱠᱟᱱᱟ᱾ ᱟᱨ ᱱᱤᱭᱟᱹ ᱤᱧᱟᱹᱜ ᱯᱨᱚᱭᱟᱥ ᱪᱮᱫ ᱞᱮᱠᱟ ᱯᱮ ᱵᱩᱡᱷᱟᱹᱣ ᱠᱮᱫᱟ, ᱱᱤᱭᱟᱹ ᱟᱯᱮ ᱠᱚᱢᱮᱱᱴ ᱢᱟᱫᱽᱫᱷᱚᱢ ᱛᱮ ᱞᱟᱹᱭ ᱯᱮ᱾ ᱢᱟ ᱛᱚᱵᱮ ᱧᱟᱯᱟᱢ ᱮᱴᱟᱜ ᱵᱷᱤᱰᱤᱭᱳ ᱨᱮ, ᱥᱟᱱᱟᱢ ᱠᱚ ᱡᱚᱦᱟᱨ ᱜᱮ᱾